ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱦᱮᱡ ᱥᱮᱴᱮᱨ ᱦᱩᱭ ᱠᱟᱱᱟ ᱯᱚᱪᱷᱤᱢ ᱵᱟᱝᱞᱟ ᱯᱚᱱᱚᱛ ᱵᱟᱸᱠᱩᱲᱟ ᱡᱮᱞᱟ ᱨᱮᱭᱟᱜ ᱠᱷᱟᱛᱲᱟ ᱢᱚᱦᱟᱵᱤᱨ ᱜᱮᱥᱴ ᱦᱟᱣᱩᱥ ᱨᱮ᱾ ᱱᱚᱣᱟ ᱢᱚᱦᱟᱵᱤᱨ ᱜᱮᱥᱴ ᱦᱟᱣᱩᱥ ᱨᱮᱜᱮ ᱥᱟᱹᱨᱤ ᱫᱷᱚᱨᱚᱢ ᱠᱳᱰ ᱠᱚᱢᱤᱴᱤ ᱨᱮᱭᱟᱜ ᱥᱟᱯᱲᱟᱣ ᱟᱠᱷᱲᱟ ᱦᱩᱭᱩᱜ ᱠᱟᱱᱟ᱾ ᱢᱮᱱᱫᱚ ᱥᱟᱹᱨᱤ ᱫᱷᱚᱨᱚᱢ ᱠᱳᱰ ᱠᱚᱢᱤᱴᱤ ᱯᱟᱦᱴᱟ ᱠᱷᱚᱱᱟᱜ ᱡᱟᱦᱟᱸ ᱫᱚ 28ᱥᱮ ᱱᱚᱵᱷᱮᱢᱵᱚᱨ 2022 ᱠᱳᱞᱠᱟᱛᱟ ᱨᱟᱱᱤ ᱨᱟᱥᱢᱚᱱᱤ ᱨᱳᱰ ᱨᱮ ᱥᱟᱹᱨᱤ ᱫᱷᱚᱨᱚᱢ ᱠᱳᱰ ᱵᱤᱞ ᱦᱤᱡᱩᱜ ᱢᱟ, ᱱᱚᱣᱟ ᱞᱟᱹᱭᱛᱮ ᱢᱤᱫᱴᱟᱝ ᱨᱮᱞᱤ ᱥᱮ ᱡᱟᱢᱮᱞᱟ ᱢᱮᱱᱟᱜᱼᱟ᱾ ᱚᱱᱟ ᱨᱮᱭᱟᱜ ᱥᱟᱯᱲᱟᱣ ᱟᱠᱷᱲᱟ ᱞᱮᱠᱟᱛᱮ ᱱᱚᱰᱮ ᱢᱤᱫᱴᱟᱝ ᱜᱟᱞᱢᱟᱨᱟᱣ ᱦᱩᱭᱩᱜ ᱠᱟᱱᱟ᱾ ᱢᱚᱦᱟᱵᱤᱨ ᱜᱮᱥᱴ ᱦᱟᱣᱩᱥ ᱨᱮ ᱱᱚᱣᱟ ᱜᱟᱞᱢᱟᱨᱟᱣ ᱟᱠᱷᱲᱟ ᱨᱮ ᱱᱚᱰᱮ ᱥᱮᱴᱮᱨ ᱦᱩᱭ ᱠᱟᱱᱟ᱾ ᱱᱚᱰᱮ ᱜᱮ ᱥᱮᱴᱮᱨ ᱢᱮᱱᱟᱜ ᱠᱚᱣᱟ ᱥᱟᱹᱨᱤ ᱫᱷᱚᱨᱚᱢ ᱠᱳᱰ ᱠᱚᱢᱤᱴᱤ ᱨᱮᱱ ᱠᱚᱱᱵᱷᱮᱱᱟᱨ ᱰᱚᱠᱴᱚᱨ ᱥᱩᱵᱳᱫᱷ ᱦᱟᱸᱥᱫᱟ ᱟᱨ ᱱᱚᱣᱟ ᱥᱟᱹᱨᱤ ᱫᱷᱚᱨᱚᱢ ᱜᱩᱨᱩ ᱵᱟᱵᱟ ᱢᱟᱹᱱ ᱥᱚᱢᱟᱭ ᱠᱤᱥᱠᱩ ᱥᱟᱶᱛᱮ ᱟᱹᱰᱤ ᱢᱟᱹᱱᱟᱱ ᱠᱚ ᱱᱚᱰᱮ ᱥᱮᱴᱮᱨ ᱢᱮᱱᱟᱜ ᱠᱚᱣᱟ᱾ ᱩᱱᱠᱩ ᱠᱚ ᱥᱟᱶ ᱨᱚᱯᱚᱲ ᱦᱩᱭᱩᱜᱼᱟ, ᱱᱚᱣᱟ ᱚᱠᱟ ᱞᱮᱠᱟ ᱵᱷᱟᱵᱽᱛᱮ ᱱᱚᱣᱟ ᱞᱟᱹᱜᱤᱫ ᱛᱮ ᱥᱟᱯᱲᱟᱣ ᱦᱩᱭᱩᱜ ᱠᱟᱱᱟ ᱮᱵᱚᱝ ᱚᱠᱟ ᱞᱮᱠᱟ ᱜᱮ ᱵᱟᱝ ᱱᱚᱣᱟ ᱨᱮᱱᱟᱜ ᱠᱟᱹᱢᱤ ᱦᱚᱨᱟ ᱦᱩᱭᱩᱜᱼᱟ, ᱚᱱᱟ ᱠᱚᱨᱮᱱᱟᱜ ᱪᱤᱛᱟᱹᱨ ᱠᱚ ᱫᱮᱞᱟ ᱥᱟᱹᱨᱤ ᱱᱤᱭᱩᱡᱽ ᱨᱮᱱᱟᱜ ᱱᱚᱣᱟ ᱠᱮᱢᱮᱨᱟ ᱛᱟᱞᱟ ᱛᱮᱵᱚᱱ ᱥᱟᱵ ᱨᱟᱠᱟᱵᱟ᱾ ᱟᱵᱚᱨᱮᱱ ᱠᱨᱤᱥᱚᱠ ᱠᱚ ᱛᱚᱵᱮ ᱠᱚ ᱨᱟᱹᱯᱩᱫᱚᱜ ᱡᱮ ᱱᱚᱝᱠᱟ ᱠᱟᱛᱮ ᱚᱨᱚᱱᱱᱚ ᱫᱷᱚᱝᱥᱚ ᱦᱚᱸ ᱵᱟᱞᱮ ᱮᱞᱟᱣᱟ, ᱱᱚᱣᱟ ᱵᱚᱱ ᱡᱚᱝᱜᱚᱞ ᱫᱷᱚᱝᱥᱚ ᱦᱚᱸ ᱵᱟᱞᱮ ᱮᱞᱟᱣᱟ᱾ ᱟᱞᱮ ᱥᱟᱱᱛᱟᱲᱟᱜ ᱨᱩᱡᱤ ᱨᱳᱡᱽᱜᱟᱨ ᱫᱷᱚᱝᱥᱚᱜ ᱠᱟᱱᱟ᱾ ᱟᱵᱚᱣᱟᱜ ᱡᱷᱚᱛᱚ ᱠᱷᱚᱱ ᱢᱟᱨᱟᱝ ᱫᱷᱚᱝᱥᱚᱜ ᱠᱟᱱ ᱛᱟᱵᱚᱣᱟ ᱟᱵᱚᱣᱟᱜ ᱥᱚᱝᱥᱠᱨᱤᱛᱤ᱾ ᱚᱱᱟ ᱨᱤᱥᱚᱨᱴ ᱠᱟᱞᱪᱟᱨ ᱟᱹᱜᱩ ᱠᱟᱛᱮ ᱟᱵᱚ ᱠᱩᱲᱤ ᱦᱚᱯᱚᱱᱟᱜ ᱢᱟᱱ ᱥᱚᱱᱢᱟᱱ ᱠᱚ ᱱᱚᱥᱴᱚᱭᱮᱫᱟ᱾ ᱟᱵᱚ ᱵᱷᱟᱜᱮ ᱞᱮᱠᱟ ᱞᱚᱠᱠᱷᱚᱭ ᱛᱟᱵᱚᱱ ᱯᱮ ᱡᱮ in the name of development ᱪᱮᱫ ᱞᱮᱠᱟᱱ ᱫᱷᱚᱨᱚᱱ ᱵᱟᱹᱲᱤᱡ ᱡᱤᱱᱤᱥ ᱟᱵᱚ ᱥᱟᱶᱛᱟ ᱨᱮᱠᱚ ᱥᱟᱢᱵᱟᱣ ᱟᱵᱚᱱ ᱠᱟᱱᱟ᱾ ᱢᱮᱱᱟᱜᱼᱟ ᱢᱚᱬᱮ ᱜᱚᱴᱟᱝ ᱠᱨᱟᱭᱴᱮᱨᱤᱭᱟ᱾ ᱚᱱᱟ ᱢᱚᱫᱽᱫᱷᱮ ᱞᱟᱹᱭ ᱠᱟᱫᱟ ᱠᱚ ᱞᱮᱝᱜᱩᱭᱮᱡᱽ, ᱨᱤᱞᱤᱡᱤᱭᱟᱥ, ᱯᱨᱚᱯᱷᱮᱥ ᱯᱨᱮᱠᱴᱤᱥ᱾ ᱱᱚᱣᱟ ᱫᱚ ᱛᱮᱦᱮᱧ ᱡᱟᱦᱟᱸ ᱱᱚᱣᱟ ᱜᱟᱞᱢᱟᱨᱟᱣ ᱥᱟᱯᱲᱟᱣ ᱦᱩᱭ ᱠᱟᱱᱟ, ᱱᱚᱣᱟ ᱫᱚ ᱥᱟᱹᱨᱤ ᱫᱷᱚᱨᱚᱢ ᱠᱳᱰ ᱠᱚᱢᱤᱴᱤ ᱠᱷᱚᱱ ᱛᱮ ᱱᱚᱣᱟ ᱥᱟᱯᱲᱟᱣ ᱫᱚ ᱛᱮᱦᱮᱧ ᱱᱟᱜ ᱠᱷᱟᱡ ᱥᱟᱯᱲᱟᱣ ᱟᱠᱟᱱᱟ᱾ ᱟᱫᱚ ᱱᱚᱣᱟ ᱜᱟᱞᱢᱟᱨᱟᱣ ᱨᱮᱫᱚ ᱱᱤᱭᱟᱹ ᱜᱮ ᱜᱚᱴᱟ ᱦᱩᱭᱩᱜ ᱠᱟᱱᱟ, ᱫᱟᱨᱟᱭ ᱠᱟᱱ 28 ᱱᱚᱵᱷᱮᱢᱵᱚᱨ ᱠᱳᱞᱠᱟᱛᱟ ᱨᱮ ᱢᱟᱨᱟᱝ ᱢᱤᱫᱴᱟᱝ ᱥᱟᱹᱨᱤ ᱫᱷᱚᱨᱚᱢ ᱦᱩᱞᱥᱟᱹᱭ ᱦᱚᱦᱚ ᱦᱩᱭ ᱠᱟᱱᱟ᱾ ᱚᱱᱟ ᱥᱟᱹᱨᱤ ᱫᱷᱚᱨᱚᱢ ᱦᱩᱞᱥᱟᱹᱭ ᱨᱮᱱᱟᱜ ᱟᱥᱚᱞ ᱢᱟᱱᱮ ᱫᱟᱹᱵᱤ ᱫᱚ ᱦᱩᱭᱩᱜ ᱠᱟᱱᱟ, ᱯᱚᱥᱪᱤᱢ ᱵᱚᱝᱜᱚ ᱥᱚᱨᱠᱟᱨ ᱡᱟᱛᱮ ᱱᱤᱭᱟᱹ ᱥᱤᱛᱠᱟᱞᱤᱱ ᱚᱫᱷᱤᱵᱮᱥᱚᱱ ᱨᱮᱜᱮ ᱥᱟᱹᱨᱤ ᱫᱷᱚᱨᱚᱢ ᱠᱳᱰ ᱵᱤᱞ ᱡᱟᱛᱮ ᱚᱸᱰᱮ ᱵᱤᱫᱷᱟᱱ ᱥᱚᱵᱷᱟ ᱨᱮ ᱯᱟᱥ ᱢᱟᱭ ᱟᱨ ᱯᱟᱥ ᱠᱟᱛᱮ ᱠᱮᱱᱫᱨᱚ ᱥᱚᱨᱠᱟᱨ ᱴᱷᱮᱱ ᱡᱟᱛᱮ ᱚᱱᱟᱭ ᱠᱩᱞ ᱢᱟ᱾ ᱪᱮᱫᱟᱜ ᱥᱮ ᱥᱟᱱᱛᱟᱲ ᱠᱚ ᱟᱹᱰᱤ ᱫᱤᱱ ᱫᱷᱚᱨᱮ ᱱᱚᱣᱟ ᱠᱚ ᱠᱷᱚᱡᱽ ᱠᱟᱱᱟ ᱡᱮ ᱥᱟᱱᱛᱟᱲᱟᱜ ᱫᱷᱚᱨᱚᱢ ᱫᱚ ᱥᱟᱹᱨᱤ ᱫᱷᱚᱨᱚᱢ ᱠᱟᱱᱟ ᱟᱨ ᱥᱟᱹᱨᱤ ᱫᱷᱚᱨᱚᱢ ᱞᱟᱹᱜᱤᱫ ᱡᱩᱫᱟᱹᱛᱮ ᱢᱤᱫᱴᱟᱝ ᱠᱳᱰ ᱡᱟᱛᱮ ᱧᱟᱢ ᱢᱟᱭ᱾ ᱮᱴᱟᱜ ᱮᱴᱟᱜ ᱫᱷᱚᱨᱚᱢ ᱠᱚ ᱡᱮᱢᱚᱱ ᱠᱳᱰ ᱠᱚ ᱧᱟᱢ ᱠᱟᱫᱟ, ᱚᱱᱠᱟᱜᱮ ᱥᱟᱱᱛᱟᱲ ᱦᱚᱸ ᱡᱟᱛᱮ ᱥᱟᱹᱨᱤ ᱫᱷᱚᱨᱚᱢ ᱨᱮᱱᱟᱜ ᱠᱳᱰ ᱮ ᱧᱟᱢ ᱢᱟ᱾ ᱮᱵᱚᱝ ᱱᱚᱜᱼᱚ ᱱᱚᱣᱟ ᱫᱟᱹᱵᱤ ᱟᱹᱫᱟᱹᱭ ᱞᱟᱹᱜᱤᱫ ᱛᱮ ᱠᱳᱞᱠᱟᱛᱟ ᱨᱮ ᱡᱚᱢᱮᱞᱟᱭ 2021 ᱨᱮᱱᱟᱜ 7ᱭ ᱯᱷᱮᱵᱽᱨᱩᱣᱟᱨᱤ ᱦᱩᱭ ᱞᱮᱱᱟ, ᱯᱨᱟᱭ 3 ᱞᱟᱠᱷ ᱠᱷᱚᱱ ᱦᱚᱸ ᱵᱮᱥᱤ ᱦᱚᱲ ᱚᱸᱰᱮ ᱠᱚ ᱡᱟᱣᱨᱟ ᱞᱮᱱᱟ᱾ ᱤᱱᱟᱹ ᱯᱚᱨᱮ ᱵᱷᱟᱨᱚᱛ ᱥᱚᱨᱠᱟᱨ ᱴᱷᱮᱱ ᱢᱤᱫᱴᱟᱝ ᱪᱤᱴᱷᱤ ᱫᱚᱠᱚ ᱠᱩᱞ ᱞᱟᱜᱼᱟ, ᱢᱮᱱᱠᱷᱟᱱ ᱟᱞᱮ ᱞᱮ ᱠᱷᱚᱡᱽ ᱠᱟᱱᱟ ᱵᱤᱫᱷᱟᱱ ᱥᱚᱵᱷᱟ ᱨᱮ ᱵᱤᱞ ᱯᱟᱥ ᱠᱟᱛᱮ ᱚᱱᱟ ᱡᱟᱛᱮ ᱠᱚ ᱠᱩᱞ ᱢᱟ᱾ ᱚᱱᱟ ᱵᱤᱞ ᱨᱮᱫᱚ ᱱᱚᱣᱟ ᱠᱟᱛᱷᱟ ᱜᱮ ᱛᱟᱦᱮᱱᱟ ᱡᱮ ᱯᱚᱥᱪᱤᱢ ᱵᱚᱝᱜᱚ ᱨᱮ ᱥᱟᱱᱛᱟᱲᱟᱜ ᱫᱷᱚᱨᱚᱢ ᱫᱚ ᱥᱟᱹᱨᱤ ᱫᱷᱚᱨᱚᱢ ᱠᱟᱱᱟ ᱮᱵᱚᱝ ᱱᱚᱣᱟ ᱯᱚᱥᱪᱤᱢ ᱵᱚᱝᱜᱚ ᱵᱤᱫᱷᱟᱱ ᱥᱚᱵᱷᱟ ᱱᱚᱣᱟ ᱫᱟᱹᱵᱤ ᱚᱱᱩᱢᱳᱫᱚᱱ ᱟᱠᱟᱫ ᱛᱟᱠᱚᱣᱟᱭ, ᱵᱷᱟᱨᱚᱛ ᱥᱚᱨᱠᱟᱨ ᱡᱟᱛᱮ ᱱᱚᱣᱟ ᱢᱤᱫᱴᱟᱝ ᱟᱞᱟᱫᱟ ᱠᱳᱰ ᱮ ᱮᱢᱟ ᱠᱚᱣᱟ, ᱱᱚᱜᱼᱚ ᱱᱚᱣᱟ ᱠᱟᱛᱷᱟ᱾ ᱟᱨ ᱥᱟᱶᱛᱮ ᱞᱳᱠ ᱜᱚᱱᱚᱱᱟ ᱨᱮᱱᱟᱜ ᱡᱟᱦᱟᱸ ᱰᱟᱴᱟ ᱠᱟᱞᱮᱠᱴᱤᱝ ᱯᱷᱚᱨᱢ ᱨᱮᱦᱚᱸ ᱡᱟᱛᱮ ᱩᱞᱞᱮᱠᱷ ᱛᱟᱦᱮᱱ ᱢᱟ ᱥᱟᱱᱛᱟᱲᱟᱜ ᱫᱷᱚᱨᱚᱢ ᱫᱚ ᱥᱟᱹᱨᱤ ᱫᱷᱚᱨᱚᱢ ᱠᱟᱱᱟ᱾ ᱤᱱᱟᱹ ᱪᱷᱟᱲᱟ ᱥᱚᱨᱠᱟᱨᱤ ᱱᱟᱱᱟ ᱨᱚᱠᱚᱢ ᱡᱟᱦᱟᱸ ᱥᱩᱡᱳᱜᱽ ᱥᱩᱵᱤᱫᱷᱟ ᱢᱮᱱᱟᱜᱼᱟ, ᱥᱚᱨᱠᱟᱨᱤ ᱵᱮᱯᱟᱨ ᱨᱮ ᱡᱟᱦᱟᱸ ᱴᱷᱮᱱ ᱜᱮ ᱫᱷᱚᱨᱚᱢ ᱨᱮᱱᱟᱜ ᱠᱟᱛᱷᱟ ᱩᱞᱞᱮᱠᱷ ᱨᱮᱱᱟᱜ ᱫᱚᱨᱠᱟᱨᱚᱜ ᱠᱟᱱᱟ, ᱚᱸᱰᱮ ᱫᱚ ᱥᱟᱱᱛᱟᱲᱟᱜ ᱫᱷᱚᱨᱚᱢ ᱫᱚ ᱥᱟᱹᱨᱤ ᱫᱷᱚᱨᱚᱢ ᱜᱮ ᱩᱞᱞᱮᱠᱷ ᱢᱟ, ᱱᱚᱣᱟ ᱟᱞᱮ ᱞᱮ ᱠᱷᱚᱡᱽ ᱟᱠᱟᱫᱟ᱾ ᱪᱮᱫᱟᱜ ᱥᱮ ᱥᱟᱱᱛᱟᱲᱟᱜ ᱥᱟᱹᱨᱤ ᱫᱷᱚᱨᱚᱢ ᱫᱚ ᱱᱤᱛ ᱦᱟᱹᱵᱤᱡ ᱛᱮ ᱧᱮᱞ ᱟᱠᱟᱱᱟ ᱵᱷᱟᱨᱚᱛ ᱫᱤᱥᱚᱢ ᱨᱮ ᱚᱠᱚᱭ ᱟᱹᱫᱤᱵᱟᱹᱥᱤᱭᱟᱜ ᱦᱚᱸ ᱞᱳᱠ ᱜᱚᱱᱚᱱᱟ ᱨᱤᱯᱳᱨᱴ ᱨᱮ ᱩᱱᱟᱹᱜ ᱯᱩᱥᱴᱟᱹᱣ ᱥᱟᱺᱦᱤᱡ ᱩᱞᱞᱮᱠᱷ ᱵᱟᱹᱱᱩᱜᱼᱟ᱾ ᱡᱮᱢᱚᱱ ᱥᱟᱱᱛᱟᱲᱟᱜ ᱥᱟᱹᱨᱤ ᱫᱷᱚᱨᱚᱢ ᱫᱚ ᱩᱞᱞᱮᱠᱷ ᱢᱮᱱᱟᱜᱼᱟ ᱥᱮᱱᱥᱟᱥ ᱨᱤᱯᱳᱨᱴ 1961, 1971, 1981, 1991, 2001 and 2011, ᱜᱚᱴᱟ ᱜᱮ ᱚᱞ ᱢᱮᱱᱟᱜᱼᱟ ᱥᱟᱱᱛᱟᱲᱟᱜ ᱫᱷᱚᱨᱚᱢ ᱫᱚ ᱥᱟᱹᱨᱤ ᱫᱷᱚᱨᱚᱢ ᱠᱟᱱᱟ᱾ ᱟᱨ ᱥᱯᱮᱥᱟᱞ ᱢᱮᱨᱮᱡᱽ ᱮᱠᱴ 1954 ᱞᱮᱠᱟ ᱛᱮᱦᱚᱸ ᱥᱟᱱᱛᱟᱲᱟᱜ ᱥᱟᱹᱨᱤ ᱫᱷᱚᱨᱚᱢ ᱫᱚ ᱥᱚᱨᱠᱟᱨ ᱥᱤᱠᱨᱤᱛᱚ ᱢᱤᱫᱴᱟᱝ ᱫᱷᱚᱨᱚᱢ ᱠᱟᱱᱟ᱾ ᱟᱨ ᱱᱚᱣᱟ ᱫᱷᱚᱨᱚᱢ ᱫᱚ ᱵᱷᱟᱨᱚᱛ ᱫᱤᱥᱚᱢ ᱨᱮᱱᱟᱜ ᱡᱚᱛᱚ ᱠᱷᱚᱱ ᱢᱟᱨᱮ ᱫᱷᱚᱨᱚᱢ ᱠᱟᱱᱟ᱾ ᱟᱨ ᱥᱟᱹᱨᱤ ᱫᱷᱚᱨᱚᱢ ᱵᱮᱲᱦᱟᱭ ᱛᱮᱜᱮ ᱥᱩᱫᱷᱩ ᱥᱟᱱᱛᱟᱲ ᱡᱟᱹᱛ ᱫᱚ ᱵᱟᱝ, ᱛᱟᱢᱟᱢ ᱵᱷᱟᱨᱚᱛ ᱫᱤᱥᱚᱢ ᱨᱮᱱᱟᱜ ᱫᱷᱚᱨᱢᱤᱭᱚ ᱡᱟᱦᱟᱸ ᱯᱚᱨᱤᱵᱮᱥ ᱛᱮᱭᱟᱨ ᱟᱠᱟᱱᱟ, ᱱᱚᱜᱼᱚᱭ ᱡᱮᱢᱚᱱ ᱜᱚᱡ ᱜᱩᱨ ᱨᱮ ᱟᱵᱚ ᱥᱟᱱᱛᱟᱲ ᱚᱠᱟ ᱞᱮᱠᱟ ᱟᱵᱚ ᱵᱚᱱ ᱰᱮᱰ ᱵᱚᱰᱤ ᱵᱚᱱ ᱨᱟᱯᱟᱜ ᱮᱫᱟ, ᱡᱟᱝ ᱵᱟᱦᱟ ᱵᱳᱦᱮᱞ ᱨᱮᱱᱟᱜ ᱠᱟᱹᱢᱤ ᱢᱮᱱᱟᱜ ᱛᱟᱵᱚᱱᱟ, ᱦᱤᱱᱫᱩ ᱫᱚ ᱱᱚᱰᱮ ᱠᱷᱚᱱ ᱜᱮ ᱡᱷᱚᱛᱚ ᱠᱚ ᱦᱟᱛᱟᱣ ᱟᱠᱟᱫᱟ᱾ ᱥᱟᱹᱨᱤ ᱫᱷᱚᱨᱚᱢᱟᱜ ᱱᱤᱭᱚᱢ ᱞᱮᱠᱟᱛᱮ ᱵᱟᱯᱞᱟ ᱠᱩᱲᱤ ᱦᱚᱯᱚᱱ ᱥᱟᱝᱠᱟ ᱥᱤᱸᱫᱩᱨᱮ ᱦᱚᱨᱚᱜᱟ, ᱱᱚᱣᱟ ᱫᱚ ᱥᱟᱱᱛᱟᱲᱟᱜ ᱱᱤᱭᱚᱢ ᱠᱟᱱᱟ᱾ ᱱᱚᱣᱟ ᱜᱮ ᱦᱤᱱᱫᱩ ᱦᱚᱸᱠᱚ ᱮᱰᱚᱯᱴ ᱟᱠᱟᱫ ᱛᱮ ᱟᱠᱚ ᱥᱟᱝᱠᱟ ᱥᱤᱸᱫᱩᱨ ᱠᱚ ᱦᱚᱨᱚᱜ ᱮᱫᱟ᱾ ᱱᱚᱜᱼᱚ ᱱᱚᱝᱠᱟᱱᱟᱜ ᱟᱹᱰᱤ ᱟᱭᱢᱟ ᱜᱚᱴᱟᱝ ᱡᱤᱱᱤᱥ ᱢᱮᱱᱟᱜᱼᱟ, ᱡᱟᱦᱟᱸ ᱫᱚ ᱥᱟᱱᱛᱟᱲ ᱜᱮ ᱠᱟᱱᱟ ᱠᱚ ᱟᱥᱚᱞ ᱡᱟᱹᱛ, ᱯᱟᱹᱦᱤᱞ ᱠᱷᱚᱱ ᱡᱟᱦᱟᱸᱭ ᱢᱮᱱᱟᱜ ᱠᱚᱣᱟ᱾ ᱟᱨ ᱥᱟᱱᱛᱟᱲᱟᱜ ᱟᱹᱨᱤᱪᱟᱹᱞᱤ, ᱥᱟᱱᱛᱟᱲᱟᱜ ᱞᱟᱭᱼᱞᱟᱠᱪᱟᱨ, ᱫᱷᱚᱨᱚᱢ, ᱱᱚᱣᱟ ᱥᱟᱹᱨᱤ ᱫᱷᱚᱨᱚᱢ, ᱦᱚᱸᱜᱼᱚ ᱱᱚᱣᱟ ᱠᱚᱜᱮ ᱠᱤᱱᱛᱩ ᱵᱷᱟᱨᱚᱛ ᱫᱤᱥᱚᱢ ᱨᱮᱱᱟᱜ ᱢᱤᱫᱴᱟᱝ ᱥᱚᱢᱟᱡᱽ ᱵᱤᱵᱚᱨᱛᱚᱱ ᱨᱮ ᱥᱮ ᱥᱚᱢᱟᱡᱽ ᱩᱱᱢᱮᱥ ᱨᱮ ᱢᱤᱫᱴᱟᱝ ᱠᱟᱹᱢᱤᱭᱮᱫᱟ᱾ ᱮᱵᱚᱝ ᱵᱷᱟᱨᱚᱛ ᱫᱤᱥᱚᱢ ᱨᱮ ᱡᱟᱦᱟᱸ ᱱᱤᱛᱚᱜ ᱮᱰᱢᱤᱱᱤᱥᱴᱨᱮᱥᱚᱱ ᱥᱤᱥᱴᱮᱢ ᱪᱟᱞᱟᱜ ᱠᱟᱱᱟ, ᱱᱚᱣᱟ ᱦᱚᱸ ᱞᱟᱹᱭ ᱞᱮᱠᱷᱟᱱ ᱥᱟᱱᱛᱟᱲ ᱥᱳᱥᱟᱞ ᱮᱰᱢᱤᱱᱤᱥᱴᱨᱮᱥᱚᱱ ᱥᱤᱥᱴᱮᱢ ᱠᱷᱚᱱ ᱜᱮ ᱦᱟᱛᱟᱣ ᱟᱠᱟᱱᱟ᱾ ᱪᱮᱫᱟᱜ ᱥᱮ ᱥᱟᱱᱛᱟᱲ ᱟᱛᱳ ᱫᱚ ᱢᱤᱫ ᱜᱚᱴᱟᱝ ᱠᱟᱱᱟ ᱮᱰᱢᱤᱱᱤᱥᱴᱨᱮᱴᱤᱵᱷ ᱤᱭᱩᱱᱤᱴ ᱦᱮᱰᱮᱰ ᱵᱟᱭ ᱢᱟᱹᱡᱷᱤ, and followed by ᱱᱟᱭᱠᱮ, ᱜᱚᱰᱮᱛ, ᱡᱚᱜᱽ ᱢᱟᱹᱡᱷᱤ, ᱯᱟᱨᱟᱱᱤᱠ᱾ ᱛᱚ ᱦᱚᱸᱜᱼᱚ ᱱᱚᱣᱟ ᱵᱤᱪᱟᱹᱨ ᱵᱮᱵᱚᱥᱛᱷᱟ ᱥᱤᱥᱴᱮᱢ ᱱᱩᱠᱩ ᱠᱚ ᱪᱟᱞᱟᱣ ᱛᱟᱵᱚᱱᱟ᱾ ᱵᱤᱪᱟᱹᱨ ᱵᱮᱵᱚᱥᱛᱷᱟ ᱫᱚ ᱢᱮᱱᱟᱜ ᱛᱟᱵᱚᱱᱟ ᱟᱛᱳ ᱵᱤᱪᱟᱹᱨ, ᱯᱩᱲᱥᱤ ᱵᱤᱪᱟᱹᱨ, ᱫᱤᱥᱚᱢ ᱵᱤᱪᱟᱹᱨ, ᱞᱚ ᱢᱚᱦᱚᱞ ᱵᱤᱪᱟᱹᱨ, ᱡᱟᱦᱟᱸ ᱪᱮᱛᱟᱱ ᱨᱮᱜᱮ ᱛᱤᱸᱜᱩ ᱟᱠᱟᱱᱟ ᱵᱷᱟᱨᱚᱛ ᱫᱤᱥᱚᱢ ᱨᱮᱱᱟᱜ ᱯᱨᱮᱡᱮᱱᱴ ᱢᱚᱰᱟᱨᱱ ᱡᱩᱰᱤᱥᱤᱭᱟᱞ ᱥᱤᱥᱴᱮᱢ, ᱡᱟᱦᱟᱸ ᱫᱚᱠᱚ ᱢᱮᱱ ᱮᱫᱟ ᱢᱩᱱᱥᱤᱯ ᱠᱳᱨᱴ, ᱡᱚᱡᱽ ᱠᱳᱨᱴ, ᱦᱟᱭ ᱠᱳᱨᱴ ᱟᱨ ᱥᱩᱯᱨᱤᱢ ᱠᱳᱨᱴ᱾ ᱛᱟ ᱵᱷᱟᱨᱚᱛ ᱫᱤᱥᱚᱢ ᱨᱮᱫᱚ 1872 ᱥᱟᱞ ᱠᱷᱚᱱ ᱟᱫᱷᱩᱱᱤᱠ ᱵᱤᱪᱟᱨ ᱵᱮᱵᱚᱥᱛᱷᱟ ᱪᱟᱹᱞᱩ ᱟᱠᱟᱱᱟ᱾ ᱟᱨ ᱥᱟᱱᱛᱟᱲᱟᱜ ᱵᱤᱪᱟᱨ ᱵᱮᱵᱚᱥᱛᱷᱟ ᱫᱚ ᱛᱤᱥ ᱥᱮᱫᱟᱭ ᱠᱷᱚᱱ ᱱᱚᱣᱟ ᱡᱩᱜᱽ ᱡᱟᱯᱟᱜ ᱠᱷᱚᱱ ᱱᱚᱣᱟ ᱪᱟᱞᱟᱜ ᱠᱟᱱ ᱛᱟᱵᱚᱱᱟ, ᱱᱚᱣᱟ ᱫᱚ ᱚᱠᱚᱭ ᱦᱚᱸ ᱵᱟᱠᱚ ᱞᱟᱹᱭ ᱫᱟᱲᱮᱭᱟᱜᱼᱟ᱾ It is the earliest judicial system. ᱛᱟᱦᱚᱞᱮ ᱥᱟᱱᱛᱟᱲᱟᱜ ᱱᱚᱣᱟ ᱥᱟᱹᱨᱤ ᱫᱷᱚᱨᱚᱢ ᱟᱱᱫᱳᱞᱚᱱ ᱫᱚ ᱥᱟᱱᱛᱟᱲᱟᱜ ᱦᱚᱸᱜᱼᱚ ᱱᱚᱣᱟ ᱠᱚ ᱥᱟᱢᱟᱡᱤᱠ ᱮᱵᱚᱝ ᱥᱟᱝᱥᱠᱨᱤᱛᱤᱠ ᱥᱟᱱᱟᱢ ᱞᱮᱠᱟᱱᱟᱜ ᱟᱭᱟᱜ ᱱᱤᱡᱚᱥᱥᱚ ᱯᱚᱨᱤᱪᱤᱛᱤ ᱥᱟᱵ ᱫᱚᱦᱚ ᱞᱟᱹᱜᱤᱫ ᱜᱮ ᱱᱚᱣᱟ ᱟᱱᱫᱳᱞᱚᱱ ᱫᱚ᱾ ᱚᱱᱟᱛᱮ ᱱᱚᱣᱟ ᱜᱮᱞᱮ ᱞᱟᱹᱭᱚᱜ ᱠᱟᱱᱟ, ᱫᱷᱚᱨᱢᱚ ᱫᱚ ᱠᱚᱠᱷᱚᱱᱳ ᱚᱱᱟ ᱢᱮᱡᱚᱨᱤᱴᱤ ᱛᱮᱫᱚ ᱵᱟᱝ ᱵᱤᱪᱟᱹᱨᱚᱜᱼᱟ᱾ ᱫᱷᱚᱨᱢᱚ ᱫᱚ ᱵᱤᱪᱟᱹᱨᱚᱜᱼᱟ ᱟᱭᱟᱜ ᱟᱹᱨᱤᱪᱟᱹᱞᱤ, ᱞᱟᱭᱼᱞᱟᱠᱪᱟᱨ ᱪᱮᱫ ᱞᱮᱠᱟ ᱢᱮᱱᱟᱜᱼᱟ, religious practice, religious system, procedure, system and procedure of worship, ᱦᱚᱸᱜᱼᱚ ᱱᱚᱣᱟ ᱠᱚ ᱟᱛᱮ ᱦᱩᱭᱩᱜᱼᱟ᱾ ᱥᱟᱞᱠᱷᱟᱱ ᱡᱟᱦᱟᱸᱭ ᱞᱟᱹᱞᱟᱹᱭ ᱠᱟᱱᱟ, ᱚᱱᱟ ᱫᱚ ᱦᱚᱲ ᱯᱩᱨᱟᱹᱯᱩᱨᱤ ᱮᱲᱮᱭᱮᱫ ᱠᱚᱣᱟᱭ᱾ ᱥᱟᱞᱠᱷᱟᱱᱟᱜ ᱥᱟᱨᱱᱟ ᱥᱟᱶ ᱡᱷᱟᱲᱠᱷᱚᱸᱰ ᱩᱲᱤᱥᱥᱟ ᱨᱮᱱ ᱥᱟᱱᱛᱟᱲᱟᱜ ᱥᱟᱨᱱᱟ ᱨᱮᱱᱟᱜ ᱠᱳᱱᱳ ᱢᱤᱞ ᱵᱟᱹᱱᱩᱜᱼᱟ᱾ ᱟᱨ ᱡᱷᱟᱲᱠᱷᱚᱸᱰ ᱩᱲᱤᱥᱥᱟ ᱨᱮᱱ ᱥᱟᱱᱛᱟᱲ ᱡᱟᱦᱟᱸ ᱥᱟᱨᱱᱟ ᱠᱚ ᱞᱟᱹᱭᱫᱟ, ᱥᱟᱱᱛᱟᱲ ᱠᱚ ᱡᱟᱦᱟᱸ ᱥᱟᱨᱱᱟ ᱠᱚ ᱞᱟᱹᱭᱫᱟ, ᱚᱱᱟ ᱳᱨᱟᱸᱣ, ᱢᱩᱰᱟᱹ, ᱞᱟᱲᱠᱟ ᱠᱚᱣᱟᱜ ᱥᱟᱨᱱᱟ ᱨᱮᱱᱟᱜ ᱠᱳᱱᱳ ᱢᱤᱞ ᱵᱟᱹᱱᱩᱜᱼᱟ᱾ ᱥᱟᱞᱠᱷᱟᱱ ᱵᱟᱹᱵᱩ, ᱠᱩᱞᱤᱭᱮ ᱛᱟᱵᱚᱱ ᱯᱮᱥᱮ ᱡᱮ ᱟᱢᱟᱜ ᱥᱟᱨᱱᱟ ᱫᱷᱚᱨᱚᱢ ᱨᱮᱫᱚ ᱵᱚᱸᱜᱟ ᱵᱩᱨᱩᱣᱟᱜ ᱧᱩᱛᱩᱢ ᱪᱮᱫ, ᱚᱠᱟ ᱨᱮᱠᱚ ᱵᱚᱸᱜᱟᱜᱼᱟ, ᱟᱨ ᱜᱚᱡ ᱜᱩᱨ ᱨᱮ, ᱡᱟᱱᱟᱢ ᱨᱮ ᱪᱮᱫ ᱠᱚ ᱟᱹᱨᱤᱪᱟᱹᱞᱤ, ᱪᱮᱫ ᱦᱚᱸ ᱚᱱᱟ ᱫᱚ ᱵᱟᱹᱱᱩᱜ ᱛᱟᱠᱚᱣᱟ᱾ ᱠᱷᱟᱹᱞᱤ ᱢᱤᱫᱴᱟᱝ ᱧᱩᱛᱩᱢ ᱧᱩᱢ ᱠᱟᱛᱮ ᱦᱚᱲ ᱚᱱᱮ ᱚᱱᱠᱟ ᱠᱚ ᱟᱸᱫᱤᱡᱮᱫ ᱠᱚᱣᱟ ᱵᱟᱹᱲᱤᱡ ᱦᱚᱨ ᱥᱮᱫ᱾ ᱛᱚ ᱟᱵᱚ ᱥᱟᱹᱨᱤ ᱫᱷᱚᱨᱚᱢ ᱨᱮᱫᱚ ᱢᱮᱱᱟᱜᱼᱟ, ᱜᱤᱫᱽᱨᱟᱹᱭ ᱡᱟᱱᱟᱢ ᱞᱮᱱᱠᱷᱟᱱ ᱜᱮ ᱩᱱᱤ ᱪᱷᱩᱛ ᱯᱷᱮᱰᱟᱣ 5 ᱢᱟᱦᱟ ᱦᱩᱭᱩᱜᱼᱟ, ᱱᱤᱢ ᱫᱟᱜ ᱢᱟᱹᱰᱤ ᱠᱚ ᱵᱚᱱ ᱡᱚᱢ ᱦᱚᱪᱚ ᱠᱚᱣᱟ᱾ ᱚᱱᱟ ᱛᱮᱜᱮ ᱟᱵᱚ ᱥᱮᱨᱣᱟ ᱥᱮᱨᱮᱧ ᱢᱮᱱᱟᱜ ᱛᱟᱵᱚᱱᱟ, ᱚᱠᱚᱭᱟᱜ ᱨᱟᱪᱟᱨᱮ ᱦᱤᱯᱤᱲ ᱦᱤᱯᱤᱲ ᱱᱤᱢ ᱫᱚ, ᱦᱤᱯᱤᱲ ᱦᱤᱯᱤᱲ ᱱᱤᱢ ᱫᱟᱨᱮ ᱫᱚ, ᱦᱟᱸᱥᱫᱟ ᱠᱚᱣᱟᱜ ᱨᱟᱪᱟᱨᱮ ᱦᱤᱯᱤᱲ ᱦᱤᱯᱤᱲ ᱱᱤᱢ ᱫᱚ, ᱦᱤᱯᱤᱲ ᱦᱤᱯᱤᱲ ᱱᱤᱢ ᱫᱟᱨᱮ ᱫᱚ, ᱚᱠᱚᱭ ᱫᱚᱭ ᱨᱚᱦᱚᱭ ᱞᱮᱫ ᱦᱤᱯᱤᱲ ᱦᱤᱯᱤᱲ ᱱᱤᱢ ᱫᱚ, ᱦᱤᱯᱤᱲ ᱦᱤᱯᱤᱲ ᱱᱤᱢ ᱫᱟᱨᱮ ᱫᱚ, ᱵᱟᱵᱟ ᱜᱮ ᱨᱚᱦᱚᱭ ᱞᱮᱫ ᱦᱤᱯᱤᱲ ᱦᱤᱯᱤᱲ ᱱᱤᱢ ᱫᱚ, ᱦᱤᱯᱤᱲ ᱦᱤᱯᱤᱲ ᱱᱤᱢ ᱫᱟᱨᱮ ᱫᱚ, ᱚᱠᱚᱭ ᱫᱚᱭ ᱡᱚᱛᱚᱱ ᱞᱮᱫ ᱦᱤᱯᱤᱲ ᱦᱤᱯᱤᱲ ᱱᱤᱢ ᱫᱚ, ᱦᱤᱯᱤᱲ ᱦᱤᱯᱤᱲ ᱱᱤᱢ ᱫᱟᱨᱮ ᱫᱚ, ᱟᱭᱳ ᱜᱮ ᱡᱚᱛᱚᱱ ᱞᱮᱫ ᱦᱤᱯᱤᱲ ᱦᱤᱯᱤᱲ ᱱᱤᱢ ᱫᱚ, ᱦᱤᱯᱤᱲ ᱦᱤᱯᱤᱲ ᱱᱤᱢ ᱫᱟᱨᱮ ᱫᱚ᱾ ᱱᱚᱜᱼᱚᱭ ᱡᱮ ᱱᱤᱢ ᱫᱟᱜ ᱢᱟᱹᱰᱤ ᱵᱚᱱ ᱡᱚᱢ ᱦᱚᱪᱚ ᱠᱚᱣᱟ ᱜᱤᱫᱽᱨᱟᱹ ᱡᱟᱱᱟᱢ ᱥᱟᱶᱛᱮ ᱥᱟᱹᱨᱤ ᱫᱷᱚᱨᱚᱢᱟᱜ ᱱᱤᱭᱚᱢ ᱞᱮᱠᱟᱛᱮ, ᱚᱱᱟ ᱨᱮᱱᱟᱜ ᱥᱟᱯᱳᱨᱴ ᱫᱚ ᱦᱩᱭᱩᱜ ᱠᱟᱱᱟ ᱱᱚᱜᱼᱚ ᱱᱚᱝᱠᱟᱱᱟᱜ ᱟᱵᱚᱣᱟᱜ ᱨᱤᱞᱤᱡᱤᱭᱟᱥ ᱥᱚᱝ᱾ ᱚᱱᱠᱟᱱᱟᱜ ᱪᱮᱫ ᱢᱮᱱᱟᱜ ᱛᱟᱠᱚᱣᱟ ᱥᱟᱨᱱᱟ ᱫᱷᱚᱨᱚᱢᱟᱜ? ᱪᱮᱫ ᱦᱚᱸ ᱵᱟᱹᱱᱩᱜᱼᱟ᱾ ᱱᱚᱝᱠᱟᱱ ᱟᱭᱢᱟ ᱜᱚᱴᱟᱝ ᱩᱫᱟᱦᱚᱨᱚᱱ ᱵᱚᱱ ᱮᱢ ᱫᱟᱲᱮᱭᱟᱜᱼᱟ᱾ ᱱᱚᱰᱮ ᱢᱤᱫ ᱧᱤᱫᱟᱹ ᱛᱮᱦᱚᱸ ᱵᱟᱝ ᱪᱟᱵᱟᱜᱼᱟ, ᱱᱚᱝᱠᱟᱱᱟᱜ ᱢᱮᱱᱟᱜ ᱛᱟᱵᱚᱱᱟ ᱥᱟᱹᱨᱤ ᱫᱷᱚᱨᱚᱢ ᱨᱮᱱᱟᱜ᱾ ᱠᱤᱱᱛᱩ ᱟᱠᱚ ᱥᱟᱨᱱᱟ ᱫᱷᱚᱨᱚᱢ ᱟᱛᱮ ᱢᱟᱥᱮ ᱡᱟᱦᱟᱸᱭ ᱠᱚ ᱞᱟᱹᱭ ᱢᱟ ᱪᱮᱫ ᱪᱮᱫ ᱢᱮᱱᱟᱜ ᱛᱟᱠᱚᱣᱟ᱾ ᱩᱱᱠᱩ ᱯᱳᱭᱞᱳ ᱨᱮᱜᱮ ᱠᱚ ᱨᱮᱯᱮᱡᱼᱟ ᱵᱚᱸᱜᱟ ᱵᱩᱨᱩ, ᱚᱠᱚᱭᱴᱟᱜ ᱵᱚᱸᱜᱟ ᱠᱚ ᱢᱟᱱᱟᱣᱮᱭᱟ, ᱛᱟᱨᱯᱚᱨᱮ ᱪᱮᱫ ᱵᱷᱟᱥᱟ ᱛᱮᱠᱚ ᱵᱟᱸᱠᱷᱮᱲᱟ, ᱛᱟᱨᱯᱚᱨᱮ ᱚᱠᱚᱭ ᱵᱚᱸᱜᱟᱭ ᱛᱟᱠᱚᱣᱟ᱾ ᱥᱟᱱᱛᱟᱲᱤᱡ ᱡᱟᱦᱟᱸᱭ ᱵᱚᱸᱜᱟᱭᱟ ᱩᱱᱤ ᱫᱚ ᱠᱟᱱᱟᱭ ᱱᱟᱭᱠᱮ, ᱦᱟᱱᱠᱩ ᱢᱟ ᱯᱟᱦᱟᱱ, ᱛᱟᱦᱚᱞᱮ ᱚᱠᱚᱭ ᱠᱚᱨᱟᱣ ᱛᱟᱠᱚᱣᱟ? ᱱᱚᱜᱼᱚ ᱱᱚᱝᱠᱟᱱᱟᱜ ᱴᱳᱴᱟᱞ ᱢᱤᱫᱴᱟᱝ ᱥᱳᱥᱟᱞ ᱠᱮᱚᱥ ᱮ ᱛᱮᱭᱟᱨ ᱮᱫᱟ ᱥᱟᱞᱠᱷᱟᱱ ᱢᱩᱨᱢᱩ ᱫᱚ᱾ ᱮᱵᱚᱝ ᱟᱭᱟᱜ ᱡᱟᱭᱜᱟ ᱨᱮ ᱩᱱᱤ ᱪᱮᱫ ᱜᱮ ᱵᱟᱭ ᱪᱤᱠᱟᱹ ᱫᱟᱲᱮᱭᱟᱜ ᱠᱟᱱᱟ, ᱥᱛᱷᱟᱱᱤᱭᱚ ᱦᱚᱲ ᱠᱚ ᱯᱟᱛᱛᱟ ᱵᱟᱠᱚ ᱮᱢᱟᱭᱟ᱾ ᱩᱱᱤ ᱦᱚᱲ ᱫᱚ ᱥᱟᱢᱟᱡᱤᱠ ᱵᱷᱟᱵᱮ ᱪᱮᱫ ᱜᱮ ᱵᱟᱭ ᱵᱟᱰᱟᱭᱟ᱾ ᱚᱱᱟᱛᱮ ᱟᱹᱰᱤ ᱞᱟᱡᱟᱣ ᱥᱚᱨᱚᱢ ᱦᱚᱸ ᱵᱟᱹᱱᱩᱜ ᱛᱟᱭ ᱦᱚᱛᱮᱡ ᱛᱮ ᱡᱮᱣᱮᱫ ᱛᱮ ᱵᱚᱸᱜᱟ ᱦᱚᱪᱚᱜ ᱠᱟᱱᱟᱭ᱾ ᱚᱛᱷᱚᱪᱚ ᱥᱟᱱᱛᱟᱲ ᱫᱚᱨᱥᱚᱱ ᱫᱚᱭ ᱢᱮᱢᱮᱱ ᱠᱟᱱᱟ, philosophy of Santal says that after being died, ᱩᱱᱤ ᱜᱚᱡ ᱠᱟᱛᱮ ᱟᱵᱚ ᱫᱚ ᱪᱟᱱᱥ ᱵᱚᱱ ᱧᱟᱢ ᱮᱫᱟ ᱵᱚᱸᱜᱟ ᱛᱟᱞᱟᱢᱟᱞᱟ ᱨᱮ᱾ ᱛᱟᱨ ᱢᱟᱱᱮ ᱪᱤᱠᱟᱹᱜ ᱠᱟᱱᱟ? ᱵᱚᱸᱜᱟ ᱛᱟᱞᱟ, ᱟᱵᱚ ᱜᱚᱡ ᱞᱮᱱᱠᱷᱟᱱ ᱜᱚᱡ ᱨᱮᱱᱟᱜ ᱟᱨ ᱢᱤᱫᱴᱟᱝ ᱠᱟᱛᱷᱟ ᱫᱚ ᱦᱩᱭᱩᱜ ᱠᱟᱱᱟ ᱵᱚᱸᱜᱟ ᱛᱟᱞᱟ᱾ ᱛᱟᱨ ᱢᱟᱱᱮ ᱜᱚᱡ ᱜᱩᱨ ᱠᱟᱛᱮ ᱵᱷᱟᱸᱰᱟᱱ ᱠᱚ ᱦᱩᱭ ᱞᱮᱱᱠᱷᱟᱱ ᱩᱱᱤ ᱵᱚᱸᱜᱟ ᱛᱟᱞᱟ ᱨᱮ ᱪᱟᱱᱥ ᱮ ᱧᱟᱢᱟ᱾ ᱛᱚ ᱚᱱᱟ ᱠᱚᱱᱥᱮᱯᱴ ᱜᱮ ᱩᱱᱤ ᱫᱚ ᱪᱟᱵᱟᱭᱮᱫᱟ, ᱟᱡ ᱡᱮᱣᱮᱫ ᱛᱮ ᱵᱚᱸᱜᱟ ᱛᱟᱞᱟ ᱨᱮ ᱡᱟᱦᱮᱨ ᱛᱷᱟᱱ ᱨᱮ ᱫᱩᱲᱩᱵ ᱠᱟᱱᱟᱭ᱾ ᱠᱟᱡᱮ ᱱᱚᱣᱟ ᱫᱚ ᱦᱚᱲ ᱠᱚ ᱵᱟᱹᱲᱤᱡᱮᱫ ᱠᱚᱣᱟ ᱠᱚ᱾ ᱮᱵᱚᱝ ᱟᱞᱮ ᱥᱮᱱ ᱡᱟᱦᱟᱸ ᱠᱷᱚᱵᱚᱨ ᱢᱮᱱᱟᱜᱼᱟ, ᱟᱸᱡᱚᱢᱟᱞᱮ, ᱵᱟᱝᱢᱟ ᱱᱚᱣᱟ ᱠᱟᱹᱣᱰᱤ ᱟᱛᱮ ᱦᱚᱲ ᱠᱚ ᱯᱨᱚᱪᱟᱨ ᱦᱚᱪᱚᱭᱮᱫ ᱠᱚᱣᱟ᱾ ᱢᱮᱱᱠᱷᱟᱱ ᱱᱚᱣᱟ ᱫᱷᱚᱨᱚᱢ ᱨᱮᱱᱟᱜ ᱠᱳᱱᱳ ᱵᱷᱤᱛᱛᱤ ᱜᱮ ᱵᱟᱹᱱᱩᱜᱼᱟ, ᱠᱟᱨᱚᱱ ᱟᱭᱟᱜ ᱥᱟᱨᱱᱟ ᱫᱷᱚᱨᱚᱢ ᱟᱨ ᱮᱴᱟᱜ ᱥᱟᱨᱱᱟ ᱫᱷᱚᱨᱚᱢ ᱨᱮᱱᱟᱜ ᱠᱳᱱᱳ ᱢᱤᱞ ᱵᱟᱹᱱᱩᱜᱼᱟ᱾ ᱟᱨ ᱥᱮᱸᱜᱮᱞ ᱟᱛᱮ ᱫᱚ ᱪᱮᱫᱟᱜ ᱮ ᱞᱟᱹᱭᱫᱟ? ᱡᱷᱚᱛᱚ ᱨᱮᱜᱮ ᱥᱮᱸᱜᱮᱞᱟᱜ ᱠᱟᱱ ᱫᱚ᱾ ᱥᱮᱸᱜᱮᱞ ᱚᱵᱷᱤᱡᱟᱱ ᱟᱵᱟᱨ ᱪᱮᱫ ᱠᱟᱱᱟ? ᱦᱚᱲ ᱫᱚ ᱟᱵᱚ ᱡᱮᱢᱚᱱ ᱠᱳᱞᱠᱟᱛᱟ ᱚᱵᱷᱤᱡᱟᱱ ᱠᱚ ᱪᱟᱞᱟᱜᱼᱟ, ᱢᱤᱫᱴᱟᱝ ᱡᱟᱭᱜᱟ ᱠᱟᱱᱟ᱾ ᱥᱮᱸᱜᱮᱞ ᱫᱚ ᱪᱮᱫ ᱚᱵᱷᱤᱡᱟᱱ ᱮᱢ ᱪᱟᱞᱟᱜᱼᱟ? ᱯᱨᱚᱛᱷᱚᱢᱚᱛᱚ ᱧᱩᱛᱩᱢ ᱨᱮᱜᱮ ᱵᱷᱩᱞ ᱢᱮᱱᱟᱜ ᱛᱟᱭᱟ, ᱚᱱᱟ ᱦᱚᱸ ᱤᱧ ᱫᱩᱧ ᱞᱟᱹᱭᱟᱢ ᱠᱟᱱᱟ᱾ ᱮᱵᱚᱝ ᱥᱟᱱᱛᱟᱲᱟᱜ ᱫᱚᱨᱥᱚᱱ ᱯᱚᱨᱤᱯᱚᱱᱛᱷᱤ ᱠᱟᱱᱟ᱾ ᱟᱵᱚᱣᱟᱜ ᱥᱟᱱᱛᱟᱲᱟᱜ ᱫᱚᱨᱥᱚᱱ ᱫᱚ ᱪᱮᱫ ᱠᱟᱱᱟ? ᱵᱤᱪᱟᱹᱨ ᱨᱮ ᱢᱟᱹᱡᱷᱤ ᱦᱟᱲᱟᱢ ᱡᱚᱠᱷᱚᱱᱮ ᱫᱩᱲᱩᱵ ᱟᱭ, ᱪᱮᱫ ᱮ ᱞᱟᱹᱭᱟ? ᱵᱟᱯᱫᱷᱚᱱ, ᱟᱵᱚ ᱫᱚ ᱫᱟᱜ ᱟᱛᱮ ᱵᱚᱱ ᱫᱩᱲᱩᱵ ᱟᱠᱟᱱᱟ, ᱥᱮᱸᱜᱮᱞ ᱟᱛᱮ ᱫᱚ ᱵᱟᱝ᱾ ᱢᱟᱱᱮ ᱟᱵᱚ ᱫᱚ ᱱᱚᱣᱟ ᱮᱴᱠᱮᱴᱚᱬᱮ ᱵᱚᱱ ᱥᱚᱞᱦᱮ ᱞᱟᱹᱜᱤᱫ ᱵᱚᱱ ᱫᱩᱲᱩᱵ ᱟᱠᱟᱱᱟ, ᱮᱴᱠᱮᱴᱚᱬᱮ ᱵᱟᱲᱦᱟᱣ ᱞᱟᱹᱜᱤᱫ ᱫᱚ ᱵᱟᱝ᱾ ᱢᱮᱱᱠᱷᱟᱱ ᱥᱮᱸᱜᱮᱞ ᱫᱚ ᱚᱱᱟ ᱮᱴᱠᱮᱴᱚᱬᱮ ᱵᱟᱲᱦᱟᱣᱟ᱾ ᱠᱟᱡᱮ ᱩᱱᱤ ᱦᱚᱲ ᱫᱚ ᱟᱭᱟᱜ ᱯᱚᱞᱤᱴᱤᱠᱟᱞ ᱤᱱᱴᱟᱨᱮᱥᱴ ᱛᱮ ᱡᱷᱚᱛᱚ ᱦᱚᱲᱮ ᱥᱟᱢᱴᱟᱣᱮᱫ ᱠᱚᱛᱮ ᱪᱮᱥᱴᱟᱭᱮᱫᱟᱭ ᱡᱷᱚᱛᱚ ᱦᱚᱲᱟᱜ ᱵᱷᱳᱴ ᱮ ᱧᱟᱢᱟ᱾ ᱟᱨ ᱟᱡ ᱫᱚ ᱢᱮᱡᱚᱨᱤᱴᱤ ᱟᱛᱮ ᱫᱚ ᱵᱟᱝ ᱦᱩᱭᱩᱜᱼᱟ, ᱠᱟᱨᱚᱱ ᱥᱟᱨᱱᱟ ᱫᱷᱚᱨᱚᱢ ᱫᱚ ᱡᱷᱚᱛᱚ ᱢᱤᱫ ᱨᱚᱠᱚᱢ ᱫᱚᱠᱚ ᱵᱟᱝ ᱠᱟᱱ ᱫᱚ, ᱟᱞᱟᱫᱟ ᱟᱞᱟᱫᱟ᱾ ᱡᱩᱫᱤ ᱫᱷᱚᱨᱚᱢ ᱞᱮᱠᱟᱛᱮ ᱥᱟᱱᱛᱟᱲᱟᱜ ᱫᱚ ᱥᱟᱨᱱᱟ, ᱢᱩᱸᱰᱟᱹᱣᱟᱜ ᱥᱟᱨᱱᱟ, ᱳᱨᱟᱣᱟᱜ ᱥᱟᱨᱱᱟ, ᱜᱳᱸᱰ, ᱵᱷᱤᱞ, ᱡᱷᱚᱛᱚ ᱟᱹᱫᱤᱵᱟᱹᱥᱤ ᱟᱞᱟᱫᱟ ᱟᱞᱟᱫᱟ ᱡᱩᱫᱤ ᱫᱷᱚᱨᱢᱚ ᱢᱮᱱᱟᱜ ᱛᱟᱠᱚᱣᱟ, ᱚᱱᱠᱟ ᱠᱟᱛᱮ ᱡᱩᱫᱤ ᱠᱚ ᱵᱟᱧᱪᱟᱣ ᱠᱮᱭᱟ, ᱠᱟᱡᱽ ᱦᱩᱭ ᱠᱚᱜᱼᱟ᱾ ᱚᱱᱠᱟ ᱛᱮᱫᱚ ᱵᱟᱠᱚ ᱵᱟᱧᱪᱟᱣ ᱮᱫᱟ᱾ ᱟᱵᱚ ᱫᱚ ᱥᱟᱱᱛᱟᱲ ᱫᱚ ᱠᱷᱟᱹᱞᱤ ᱥᱟᱹᱨᱤ ᱫᱷᱚᱨᱚᱢ ᱟᱛᱮ ᱜᱮᱵᱚᱱ ᱞᱟᱹᱭ ᱮᱫᱟ, ᱟᱵᱚ ᱥᱟᱱᱛᱟᱲ ᱞᱟᱹᱜᱤᱫ ᱵᱚᱱ ᱞᱟᱹᱭ ᱮᱫᱟ, not for other tribes. ᱟᱵᱚ ᱚᱱᱟ ᱠᱟᱱᱟ ᱢᱟᱨᱟᱝ ᱠᱟᱛᱷᱟ᱾ ST MLA MP ᱠᱚ ᱚᱱᱟ ᱞᱟᱹᱜᱤᱫ ᱛᱮ ᱛᱤᱱᱟᱹᱜ ᱜᱟᱱ ᱜᱚᱲᱚ ᱥᱚᱯᱚᱦᱚᱫ ᱱᱩᱠᱩ ᱴᱷᱮᱱ ᱠᱷᱚᱱᱟᱜ ᱧᱟᱢᱚᱜ ᱠᱟᱱᱟ? ᱱᱩᱠᱩ ᱫᱚ ᱟᱞᱮ ᱫᱚ ᱟᱹᱰᱤ ᱫᱷᱟᱣ ᱜᱮᱞᱮ ᱱᱮᱦᱚᱨ ᱟᱠᱟᱫ ᱠᱚᱣᱟ, ᱢᱮᱱᱠᱷᱟᱱ ᱟᱫᱚ ᱟᱹᱰᱤ ᱦᱟᱦᱟᱲᱟ ᱠᱟᱛᱷᱟ, ᱡᱟᱦᱟᱸᱭ ᱠᱚ MLA MP ᱠᱟᱱᱟ, ᱤᱱᱟᱹ ᱯᱚᱨᱮ ᱵᱟᱝ ᱫᱚ ᱪᱮᱫ ᱠᱟᱨᱚᱱ ᱛᱮ, ᱢᱮᱱᱠᱷᱟᱱ ᱠᱚ ᱟᱞᱟᱝ ᱚᱵᱚᱨᱚᱜ ᱠᱟᱱ ᱛᱟᱠᱚᱣᱟ᱾ ᱡᱟᱦᱟᱸ ᱴᱷᱮᱱ ᱞᱟᱹᱭ ᱠᱟᱛᱷᱟ ᱵᱤᱫᱷᱟᱱ ᱥᱚᱵᱷᱟ ᱨᱮ ᱵᱟᱠᱚ ᱨᱚᱲ ᱫᱟᱲᱮᱭᱟᱜ ᱠᱟᱱᱟ᱾ ᱟᱞᱮ ᱱᱚᱣᱟ ᱫᱚᱞᱮ ᱧᱮᱞ ᱧᱟᱢ ᱮᱫᱟ᱾ ᱟᱫᱚ ᱟᱵᱚ ᱫᱚ ᱟᱱᱫᱳᱞᱚᱱ ᱞᱮ ᱠᱚᱨᱟᱣ ᱤᱫᱤᱭᱮᱫ ᱜᱮᱭᱟ᱾ ᱥᱟᱹᱨᱤ ᱫᱷᱚᱨᱚᱢ ᱠᱳᱰ ᱠᱚᱢᱤᱴᱤ ᱛᱚ 22-23ᱴᱤ ᱥᱚᱝᱜᱚᱴᱷᱚᱱ᱾ ᱦᱟᱸᱥᱫᱟ ᱛᱚ ᱥᱳᱥᱟᱞ ᱢᱤᱰᱤᱭᱟ ᱠᱚᱨᱮ ᱧᱮᱞ ᱠᱟᱱᱟ ᱡᱮ ᱥᱟᱹᱨᱤ ᱫᱷᱚᱨᱚᱢ ᱞᱟᱹᱜᱤᱫ ᱛᱮ ᱨᱚᱲ ᱫᱟᱭ, ᱚᱱᱟ ᱠᱟᱛᱷᱟᱭ ᱞᱟᱹᱭ ᱥᱚᱫᱚᱨ ᱠᱟᱫᱟ᱾ ᱟᱫᱚ ᱱᱚᱣᱟ ᱛᱟᱦᱚᱞᱮ ᱛᱤᱱᱟᱹᱜ ᱜᱟᱱ ᱥᱟᱹᱨᱤ ᱥᱮ? ᱟᱫᱚ ᱟᱞᱮ ᱫᱚ ᱡᱩᱫᱤ ᱥᱟᱹᱨᱤ ᱜᱮ ᱞᱟᱹᱭ ᱠᱮᱭᱟ, ᱛᱟᱦᱚᱞᱮ ᱵᱤᱫᱷᱟᱱ ᱥᱚᱵᱷᱟ ᱨᱮ ᱵᱤᱞ ᱛᱚ ᱦᱮᱡ ᱠᱚᱜᱼᱟ᱾ ᱵᱤᱫᱷᱟᱱ ᱥᱚᱵᱷᱟ ᱨᱮᱫᱚ ᱩᱱᱤᱭᱟᱜ ᱠᱟᱛᱷᱟ ᱫᱚ ᱵᱟᱞᱮ ᱟᱸᱡᱚᱢ ᱧᱟᱢ ᱠᱟᱫᱟ᱾ ᱵᱟᱦᱞᱮ ᱟᱯᱮ ᱞᱮᱠᱟᱱᱟᱜ ᱤᱭᱩᱴᱤᱭᱩᱵ ᱪᱮᱱᱮᱞ ᱠᱚᱨᱮ ᱦᱚᱭᱛᱳ ᱞᱟᱹᱭ ᱫᱟᱲᱮᱭᱟᱜᱼᱟᱭ, ᱢᱮᱱᱠᱷᱟᱱ ᱵᱤᱫᱷᱟᱱ ᱥᱚᱵᱷᱟ ᱨᱮ ᱩᱱᱤ ᱫᱚ ᱱᱚᱝᱠᱟᱱ ᱠᱟᱛᱷᱟ ᱫᱚ ᱞᱟᱹᱭ ᱠᱟᱫᱟ ᱢᱮᱱᱛᱮ ᱟᱞᱮ ᱴᱷᱮᱱ ᱠᱳᱱᱳ ᱠᱷᱚᱵᱚᱨ ᱵᱟᱹᱱᱩᱜᱼᱟ᱾ ᱟᱨ ᱡᱟᱦᱟᱸ 28 ᱛᱟᱹᱨᱤᱠᱷ ᱨᱮᱱᱟᱜ ᱡᱟᱦᱟᱸ ᱡᱟᱢᱮᱞᱟ ᱠᱳᱞᱠᱟᱛᱟ ᱨᱮ ᱦᱩᱭᱩᱜᱼᱟ, ᱛᱤᱱᱟᱹᱜ ᱜᱟᱱ ᱦᱚᱲ ᱠᱚ ᱡᱟᱣᱨᱟ ᱫᱟᱲᱮᱭᱟᱜᱼᱟ? ᱟᱞᱮ ᱛᱚᱞᱮ ᱢᱚᱱᱮ ᱠᱟᱫᱟ ᱠᱚᱢᱯᱚᱠᱠᱷᱮ 10,000 ᱫᱚᱠᱚ ᱦᱩᱭᱩᱜ ᱜᱮᱭᱟ᱾ ᱮᱵᱟᱨ ᱚᱱᱟ ᱠᱷᱚᱱ ᱫᱚᱠᱚ ᱵᱮᱥᱤᱜ ᱜᱮᱭᱟ᱾ ᱟᱞᱮ ᱦᱟᱱᱮ 2021 ᱨᱮᱱᱟᱜ 7 ᱛᱟᱹᱨᱤᱠᱷ ᱨᱮ ᱟᱞᱮ ᱚᱱᱠᱟ ᱞᱮ 10-15 ᱦᱟᱡᱟᱨ ᱞᱮ ᱢᱚᱱᱮ ᱞᱮᱫᱟ, ᱢᱮᱱᱠᱷᱟᱱ ᱚᱸᱰᱮ 3 ᱞᱟᱠᱷ ᱠᱷᱚᱱ ᱦᱚᱸ ᱵᱮᱥᱤ ᱦᱚᱲ ᱠᱚ ᱡᱟᱣᱨᱟ ᱞᱮᱱᱟ᱾ ᱡᱩᱫᱤ ᱩᱱ ᱥᱚᱢᱚᱭ ᱯᱩᱨᱩᱞᱤᱭᱟᱹ ᱟᱨ ᱵᱟᱸᱠᱩᱲᱟ ᱠᱷᱚᱱ ᱟᱹᱰᱤ ᱦᱚᱲ ᱵᱟᱠᱚ ᱥᱮᱱ ᱫᱟᱲᱮ ᱠᱟᱣᱫᱟ, ᱢᱮᱱᱠᱷᱟᱱ ᱱᱤᱭᱟᱹ ᱫᱷᱟᱣ ᱫᱚ ᱟᱞᱮ ᱫᱚᱞᱮ ᱢᱚᱱᱮᱭᱮᱫᱟ, ᱥᱚᱨᱠᱟᱨ ᱴᱷᱮᱱ ᱫᱚᱞᱮ ᱞᱟᱹᱭᱫᱟ 10,000 ᱜᱟᱱ ᱫᱚᱞᱮ ᱡᱟᱣᱨᱟᱜᱼᱟ, ᱠᱤᱱᱛᱩ ᱟᱞᱮᱭᱟᱜ ᱮᱠᱥᱯᱮᱠᱴᱮᱥᱚᱱ ᱫᱚ ᱚᱱᱟ ᱠᱷᱚᱱ ᱫᱚ ᱟᱹᱰᱤ ᱵᱮᱥᱤ ᱜᱮ, ᱠᱟᱨᱚᱱ ᱟᱹᱰᱤ ᱡᱳᱨ ᱦᱚᱲ ᱫᱚᱠᱚ ᱞᱚᱞᱚ ᱴᱷᱤᱠ ᱜᱚᱫ ᱟᱠᱟᱱᱟ᱾ ᱥᱮ ᱵᱟᱸᱠᱩᱲᱟ ᱯᱩᱨᱩᱞᱤᱭᱟᱹ ᱨᱮᱱ ᱦᱚᱲ ᱠᱚ ᱢᱤᱫᱴᱟᱝ ᱦᱟᱱᱟ ᱵᱟᱝ ᱠᱚ ᱥᱮᱱ ᱫᱟᱲᱮ ᱟᱠᱟᱫ ᱛᱮ ᱩᱱᱠᱩ ᱢᱚᱫᱽᱫᱷᱮ ᱨᱮ ᱟᱹᱰᱤ ᱜᱟᱱ ᱢᱤᱫᱴᱟᱝ ᱮᱫᱽᱨᱮ ᱥᱤᱨᱡᱟᱹᱣ ᱠᱟᱱ ᱛᱟᱦᱮᱸᱫ᱾ ᱟᱫᱚ ᱦᱚᱸᱜᱼᱚ ᱱᱟ ᱤᱫᱤ ᱠᱟᱛᱮ ᱚᱠᱟ ᱞᱮᱠᱟᱱ ᱢᱮᱥᱮᱡᱽ ᱛᱟᱦᱮᱱᱟ? ᱟᱫᱚ ᱱᱚᱣᱟ ᱫᱚ ᱱᱟᱜ ᱠᱷᱟᱡ ᱚᱱᱟ ᱩᱱ ᱥᱚᱢᱚᱭ ᱨᱮᱱᱟᱜ ᱯᱚᱨᱤᱥᱛᱷᱤᱛᱤ ᱟᱞᱟᱫᱟ ᱛᱟᱦᱮᱸ ᱠᱟᱱᱟ᱾ ᱩᱱ ᱫᱚ ᱜᱚᱵᱷᱢᱮᱱᱴ ᱠᱷᱚᱱ ᱟᱞᱮ ᱞᱮ ᱜᱟᱹᱰᱤ ᱜᱷᱚᱲᱟ ᱨᱮᱱᱟᱜ ᱞᱮ ᱵᱮᱵᱚᱥᱛᱷᱟ ᱞᱮᱫᱼᱟ᱾ ᱟᱫᱚ ᱞᱟᱥᱴ ᱚᱵᱫᱤ ᱯᱩᱨᱩᱞᱤᱭᱟᱹ ᱫᱚ ᱵᱟᱝ ᱜᱮᱠᱚ ᱠᱩᱞ ᱞᱮᱫᱟ, ᱟᱨ ᱱᱚᱰᱮ ᱵᱟᱸᱠᱩᱲᱟ ᱫᱚᱠᱚ ᱠᱩᱞ ᱞᱮᱫ ᱨᱮᱦᱚᱸ ᱢᱤᱫ ᱥᱟᱶᱛᱮ ᱡᱷᱚᱛᱚ ᱜᱟᱹᱰᱤ ᱫᱚ ᱵᱟᱝ ᱦᱮᱡ ᱟᱠᱟᱱᱟ᱾ ᱟᱫᱚ ᱞᱮᱴ ᱛᱮ ᱦᱮᱡ ᱮᱱ ᱠᱟᱨᱚᱱ ᱛᱮᱜᱮ ᱟᱹᱰᱤ ᱦᱚᱲ ᱵᱟᱠᱚ ᱥᱮᱱ ᱫᱟᱲᱮ ᱠᱟᱣᱫᱟ᱾ ᱢᱮᱱᱠᱷᱟᱱ ᱱᱤᱛᱚᱜ ᱫᱚ ᱡᱷᱚᱛᱚ ᱥᱮᱞᱯᱷ ᱮᱨᱮᱧᱡᱽᱢᱮᱱᱴ, ᱱᱤᱡᱮ ᱛᱮᱜᱮ ᱟᱵᱚ ᱜᱟᱹᱰᱤ ᱴᱨᱮᱱ ᱠᱚᱞᱮ ᱯᱷᱨᱤ ᱠᱟᱜ ᱠᱚᱣᱟ᱾ ᱟᱨ ᱩᱱ ᱫᱚ ᱛᱟᱦᱮᱸ ᱠᱟᱱᱟ, ᱡᱮᱦᱮᱛᱩ ᱩᱱ ᱥᱚᱢᱚᱭ ᱫᱚ ᱚᱱᱟ ᱠᱳᱵᱷᱤᱰ ᱨᱮᱱᱟᱜ ᱥᱚᱢᱚᱥᱥᱟ ᱛᱟᱦᱮᱸ ᱠᱟᱱᱟ, ᱩᱱ ᱫᱚ ᱜᱚᱵᱷᱢᱮᱱᱴ ᱥᱟᱶ ᱢᱤᱫᱴᱟᱝ ᱛᱟᱞ ᱫᱚᱦᱚ ᱠᱟᱛᱮ ᱜᱮ ᱟᱞᱮ ᱫᱚ ᱟᱱᱫᱳᱞᱚᱱ ᱫᱚ ᱠᱚᱨᱟᱣ ᱦᱩᱭᱩᱜ ᱠᱟᱱ ᱛᱟᱦᱮᱸᱫ, ᱡᱮᱦᱮᱛᱩ ᱠᱳᱵᱷᱤᱰ ᱨᱮᱱᱟᱜ ᱵᱮᱯᱟᱨ ᱨᱮ ᱜᱚᱵᱷᱢᱮᱱᱴᱟᱜ ᱢᱤᱫᱴᱟᱝ ᱞᱟᱹᱠᱛᱤ ᱛᱟᱦᱮᱸ ᱠᱟᱱᱟ᱾ ᱠᱤᱱᱛᱩ ᱱᱤᱛᱚᱜ ᱫᱚ ᱠᱳᱵᱷᱤᱰ ᱥᱤᱪᱩᱭᱮᱥᱚᱱ ᱵᱟᱹᱱᱩᱜᱼᱟ, ᱱᱤᱛᱚᱜ ᱫᱚ ᱴᱨᱮᱱ ᱞᱮ ᱵᱮᱵᱚᱥᱛᱷᱟ ᱟᱠᱟᱫᱟ, ᱟᱨ ᱡᱟᱦᱟᱸᱭ ᱟᱯᱟᱱ ᱟᱹᱯᱤᱱ ᱵᱟᱥ ᱠᱚ ᱵᱷᱟᱲᱟ ᱠᱟᱛᱮ ᱠᱚ ᱥᱮᱱ ᱫᱟᱲᱮᱭᱟᱜᱼᱟ, ᱚᱱᱟ ᱛᱮᱦᱚᱸ ᱠᱚ ᱥᱮᱱᱚᱜᱼᱟ᱾ ᱱᱤᱛᱚᱜ ᱥᱚᱨᱠᱟᱨ ᱪᱮᱛᱟᱱ ᱨᱮ ᱫᱚ ᱵᱟᱞᱮ ᱱᱤᱨᱵᱷᱚᱨ ᱮᱫᱟ᱾